ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱢᱚᱭᱩᱨᱵᱷᱚᱸᱡᱽ ᱰᱤᱥᱴᱨᱤᱠᱴ ᱫᱩᱭ ᱯᱷᱟᱲ ᱠᱟᱛᱮ, ᱵᱟᱨ ᱦᱟᱹᱴᱤᱧ ᱠᱟᱛᱮ ᱨᱟᱭᱨᱚᱝᱯᱩᱨ ᱰᱤᱥᱴᱨᱤᱠᱴ ᱵᱮᱱᱟᱣ ᱨᱮᱭᱟᱜ ᱛᱩᱱ ᱠᱷᱚᱱ ᱠᱚ ᱪᱮᱥᱴᱟ ᱟᱠᱟᱫᱼᱟ ᱟᱵᱚᱨᱮᱱ ᱨᱟᱡᱽᱱᱮᱛᱟ ᱠᱚ, ᱱᱟᱣᱟ ᱱᱮᱛᱟ ᱠᱚ ᱟᱨ ᱢᱟᱨᱮ ᱱᱮᱛᱟ ᱠᱚ᱾ ᱛᱩᱱ ᱠᱷᱚᱱ ᱠᱚ ᱪᱮᱥᱴᱟ ᱟᱠᱟᱫᱼᱟ᱾ ᱢᱚᱭᱩᱨᱵᱷᱚᱸᱡᱽ ᱢᱤᱥᱨᱚᱬ ᱪᱩᱠᱛᱤ ᱨᱮ ᱡᱟᱦᱟᱸ ᱛᱟᱦᱮᱸ ᱠᱟᱱᱟ, ᱚᱱᱟ ᱨᱮᱱᱟᱝ ᱦᱚᱠ ᱟᱹᱭᱫᱟᱹᱨᱤ ᱫᱚ ᱠᱚᱠᱚᱭ ᱢᱟ ᱪᱮᱫ ᱠᱚᱪᱚᱝ ᱦᱟᱹᱥᱩᱭᱮᱫ ᱠᱚᱣᱟ, ᱵᱟᱠᱚ ᱫᱟᱲᱮᱭᱟᱜ ᱠᱟᱱᱟ, ᱵᱟᱠᱚ ᱨᱚᱲ ᱫᱟᱲᱮᱭᱟᱜ ᱠᱟᱱᱟ, ᱵᱟᱠᱚ ᱢᱮᱱ ᱫᱟᱲᱮᱭᱟᱜ ᱠᱟᱱᱟ᱾ ᱢᱚᱭᱩᱨᱵᱷᱚᱸᱡᱽ ᱢᱤᱥᱨᱚᱬ ᱨᱮᱱᱟᱝ ᱡᱟᱦᱟᱸ ᱛᱟᱵᱚᱱ ᱦᱚᱠ ᱟᱹᱭᱫᱟᱹᱨᱤ ᱛᱟᱦᱮᱸ ᱠᱟᱱᱟ, ᱪᱩᱠᱛᱤ ᱨᱮ ᱡᱟᱦᱟᱸ ᱥᱟᱠᱠᱷᱚᱨᱤᱛ ᱞᱮᱱᱟ, ᱚᱱᱟ ᱠᱷᱟᱹᱛᱤᱨ ᱦᱚᱸ ᱵᱟᱠᱚ ᱨᱚᱲ ᱫᱟᱲᱮᱭᱟᱜ ᱠᱟᱱ ᱜᱮᱭᱟ, ᱚᱱᱟ ᱦᱚᱠ ᱟᱹᱭᱫᱟᱹᱨᱤ ᱦᱚᱸ ᱵᱟᱠᱚ ᱠᱚᱭ ᱫᱟᱲᱮᱭᱟᱵᱚᱱ ᱠᱟᱱ ᱜᱮᱭᱟ᱾ ᱟᱨᱦᱚᱸ ᱚᱱᱟ ᱠᱚ ᱦᱟᱹᱴᱤᱧᱟ, ᱢᱚᱭᱩᱨᱵᱷᱚᱸᱡᱽ ᱧᱩᱛᱩᱢ ᱢᱩᱪᱟᱹᱫᱚᱜᱼᱟ, ᱵᱷᱚᱸᱡᱽ ᱫᱤᱥᱚᱢ ᱟᱹᱛᱩ, ᱵᱷᱚᱸᱡᱽ ᱫᱤᱥᱚᱢ ᱢᱩᱪᱟᱹᱫᱚᱜᱼᱟ᱾ ᱨᱟᱭᱨᱚᱝᱯᱩᱨ ᱨᱮ ᱡᱚᱛᱚ ᱚᱲᱟᱜ ᱠᱚ ᱨᱟᱹᱯᱩᱫ ᱪᱟᱵᱟ ᱠᱮᱜᱼᱟ᱾ ᱨᱟᱭᱨᱚᱝᱯᱩᱨ ᱨᱮ ᱡᱟᱦᱟᱸ ᱥᱟᱭᱤᱰ ᱥᱟᱭᱤᱰ ᱛᱮ ᱡᱟᱦᱟᱸ ᱟᱹᱫᱤᱵᱟᱹᱥᱤ ᱠᱚ ᱚᱲᱟᱜ ᱞᱮᱱ ᱛᱟᱦᱮᱸᱫ, ᱡᱚᱛᱚ ᱠᱚ ᱨᱟᱹᱯᱩᱫ ᱪᱟᱵᱟ ᱠᱮᱜᱼᱟ᱾ ᱩᱠᱩᱨ ᱪᱮᱫ ᱦᱚᱸᱛᱚ ᱪᱮᱫ ᱦᱚᱸ ᱵᱟᱠᱚ ᱢᱮᱱ ᱞᱮᱜᱼᱟ᱾ ᱱᱤᱛᱚᱜ ᱟᱨᱦᱚᱸ ᱨᱩᱱᱴᱟ ᱠᱳᱢᱯᱟᱱᱤ ᱫᱟᱨᱟᱭ ᱠᱟᱱᱟ, ᱠᱟᱹᱯᱤ ᱵᱩᱨᱩ ᱫᱷᱟᱥᱟᱣ ᱠᱟᱛᱮ ᱵᱮᱱᱟᱣᱟᱭ᱾ ᱩᱠᱩᱨ ᱪᱮᱫ ᱦᱚᱸᱛᱚ ᱵᱟᱠᱚ ᱢᱮᱱᱮᱜᱼᱟ ᱟᱨ ᱵᱟᱠᱚ ᱢᱮᱱᱟ, ᱥᱚᱫᱚᱨ ᱦᱚᱸ ᱵᱟᱠᱚ ᱥᱚᱫᱚᱨᱚᱜᱼᱟ᱾ ᱵᱚᱦᱚᱲᱫᱟ ᱱᱤᱨᱵᱟᱪᱚᱱ ᱢᱚᱱᱰᱚᱞᱤ ᱛᱟᱦᱮᱸ ᱠᱟᱱᱟ, ᱡᱟᱦᱟᱸ ᱡᱚᱦᱚᱜ ᱦᱚᱲ ᱥᱚᱝᱠᱷᱭᱟ ᱛᱟᱵᱚᱱ ᱠᱚᱢ ᱛᱟᱦᱮᱸ ᱠᱟᱱᱟ, ᱩᱱ ᱡᱚᱦᱚᱜ ᱵᱚᱦᱚᱲᱫᱟ ᱱᱤᱨᱵᱟᱪᱚᱱ ᱢᱚᱱᱰᱚᱞᱤ ᱛᱟᱦᱮᱸ ᱠᱟᱱᱟ᱾ ᱢᱮᱱᱠᱷᱟᱱ ᱱᱤᱛᱚᱜ ᱛᱤᱱᱟᱹᱜ ᱱᱤᱨᱵᱟᱪᱚᱱ ᱯᱟᱨᱚᱢᱮᱱᱟ, ᱚᱱᱟ ᱠᱚ ᱚᱪᱚᱜ ᱟᱠᱟᱜᱼᱟ, ᱵᱚᱦᱚᱲᱫᱟ ᱱᱤᱨᱵᱟᱪᱚᱱ ᱚᱪᱚᱜ ᱟᱠᱟᱜᱼᱟ᱾ ᱩᱠᱩᱨ ᱚᱱᱟ ᱞᱟᱹᱜᱤᱫ ᱦᱚᱸᱛᱚ ᱱᱮᱛᱟ ᱵᱟᱠᱚ ᱢᱮᱱᱮᱜᱼᱟ᱾ ᱡᱟᱦᱟᱸᱭ ᱠᱚ ᱵᱚᱦᱚᱲᱫᱟ ᱱᱤᱨᱵᱟᱪᱚᱱ ᱢᱚᱱᱰᱚᱞᱤ ᱠᱚᱨᱮ ᱠᱷᱚᱱ ᱠᱚ ᱫᱟᱲᱮᱜ ᱠᱟᱱ ᱛᱟᱦᱮᱸᱫ ᱮᱢᱮᱞᱮ ᱠᱚ, ᱩᱠᱩᱨ ᱩᱱᱠᱩ ᱦᱚᱸ ᱪᱮᱫ ᱦᱚᱸ ᱵᱟᱠᱚ ᱢᱮᱱᱮᱜᱼᱟ, ᱵᱟᱠᱚ ᱢᱮᱱᱮᱜᱼᱟ᱾ ᱮᱱᱠᱷᱟᱱ ᱟᱵᱚ ᱴᱷᱤᱠᱟᱹᱭ ᱛᱟᱵᱚᱱ ᱢᱟ, ᱱᱩᱠᱩ ᱫᱚ ᱪᱮᱫᱟᱜ ᱵᱚ ᱱᱮᱛᱟ ᱟᱠᱟᱫ ᱠᱚᱣᱟ, ᱪᱮᱫᱟᱜ ᱵᱚ ᱞᱤᱰᱟᱨ ᱟᱠᱟᱫ ᱠᱚᱣᱟ? ᱟᱵᱚᱣᱟᱜ ᱚᱛ ᱦᱟᱥᱟ ᱪᱟᱞᱟᱣ ᱜᱤᱰᱤᱜ ᱠᱟᱱᱟ, ᱱᱚᱣᱟ ᱨᱮᱭᱟᱜ ᱪᱮᱫ ᱦᱚᱸ ᱵᱟᱠᱚ ᱢᱮᱱᱟ᱾ ᱟᱵᱚ ᱡᱩᱫᱤ ᱵᱚᱱ ᱢᱮᱱᱟ ᱵᱟᱠᱚ ᱥᱩᱨᱩᱜᱼᱟ, ᱤᱠᱷᱟᱹᱱ ᱨᱟᱭᱨᱚᱝᱯᱩᱨ ᱰᱤᱥᱴᱨᱤᱠᱴ ᱞᱟᱹᱜᱤᱫ ᱫᱚ ᱠᱚ ᱢᱮᱱᱮᱜᱼᱟ, ᱨᱟᱭᱨᱚᱝᱯᱩᱨ ᱰᱤᱥᱴᱨᱤᱠᱴ ᱦᱩᱭᱩᱜ ᱞᱟᱹᱜᱤᱫ ᱡᱚᱛᱚᱣᱟᱜ ᱞᱮ ᱪᱮᱠᱟ ᱫᱟᱲᱮᱭᱟᱜᱼᱟ, ᱜᱩᱡᱩᱜ ᱦᱚᱸᱞᱮ ᱨᱮᱵᱮᱱᱟ᱾ ᱵᱟᱵᱟ, ᱟᱵᱚᱨᱤᱱ ᱱᱮᱛᱟ ᱠᱚᱣᱟᱜ ᱠᱟᱛᱷᱟ᱾ ᱜᱩᱡᱩᱜ ᱦᱚᱸ ᱵᱟᱠᱚ ᱯᱟᱹᱪᱷᱞᱟᱹᱜᱼᱟ, ᱤᱧ ᱢᱟᱲᱟᱝ ᱤᱧ ᱜᱩᱡᱩᱜᱼᱟ, ᱦᱟᱹᱱᱤ ᱢᱮᱱᱟ ᱤᱧ ᱢᱟᱲᱟᱝ ᱤᱧ ᱜᱩᱡᱩᱜᱼᱟ᱾ ᱜᱚᱡ ᱪᱟᱵᱟᱜ ᱯᱮ ᱟᱯᱮ ᱫᱚ, ᱟᱯᱮ ᱛᱮᱜᱮ ᱜᱚᱡ ᱪᱟᱵᱟᱜ ᱯᱮ᱾ ᱡᱩᱫᱤ ᱜᱩᱡᱩᱜ ᱥᱟᱱᱟᱭᱮᱫ ᱯᱮ ᱵᱟᱵᱟ, ᱜᱩᱡᱩᱜ ᱯᱮ᱾ ᱡᱮᱢᱚᱱ ᱱᱮᱯᱟᱞ ᱨᱮ ᱡᱟᱦᱟᱸ ᱦᱩᱭᱱᱟ, ᱚᱱᱟ ᱟᱞᱚᱯᱮ ᱥᱮᱴᱮᱨ ᱦᱚᱪᱚᱣᱟᱜᱼᱟ᱾ ᱪᱮᱫ ᱴᱷᱤᱠᱟᱹᱬ ᱢᱮᱱᱟᱜᱼᱟ ᱱᱚᱝᱠᱟ ᱦᱟᱞᱚᱛ ᱡᱩᱫᱤ ᱦᱩᱭᱩᱜᱼᱟ ᱟᱵᱚ ᱵᱷᱟᱨᱚᱛ ᱫᱤᱥᱚᱢ ᱨᱮ, ᱟᱵᱚ ᱵᱷᱚᱸᱡᱽ ᱫᱤᱥᱚᱢ ᱨᱮ, ᱟᱵᱚ ᱩᱲᱤᱥᱥᱟ ᱯᱚᱱᱚᱛ ᱨᱮ, ᱮᱱᱠᱷᱟᱱ ᱦᱩᱭ ᱛᱚ ᱦᱩᱭ ᱫᱟᱲᱮᱭᱟᱜ ᱜᱮᱪᱚ᱾ ᱡᱩᱫᱤ ᱱᱚᱝᱠᱟ ᱦᱟᱞᱚᱛ ᱦᱩᱭᱩᱜ ᱠᱷᱟᱱ, ᱟᱹᱫᱤᱵᱟᱹᱥᱤ ᱡᱟᱦᱟᱸ ᱠᱚ ᱨᱟᱸᱜᱟᱣ ᱠᱟᱱᱟ, ᱡᱟᱦᱟᱸ ᱠᱚ ᱠᱷᱚᱡᱽ ᱠᱟᱱᱟ, ᱚᱱᱟ ᱡᱩᱫᱤ ᱵᱟᱯᱮ ᱥᱚᱞᱩᱥᱚᱱ ᱫᱟᱲᱮᱭᱟᱜᱼᱟ, ᱟᱯᱮ ᱫᱚ ᱨᱟᱡᱽᱱᱮᱛᱟ ᱫᱚᱯᱮ ᱵᱟᱝ ᱠᱟᱱᱟ ᱜᱚᱢᱠᱮ᱾ ᱟᱯᱮ ᱡᱩᱫᱤ ᱯᱮ ᱥᱚᱞᱩᱥᱚᱱᱟ, ᱚᱱᱟ ᱡᱟᱦᱟᱸ ᱠᱚ ᱠᱷᱚᱡᱽ ᱠᱟᱱᱟ, ᱚᱱᱟ ᱯᱮ ᱥᱚᱞᱩᱥᱚᱱᱟ, ᱮᱱᱠᱷᱟᱱ ᱫᱚ ᱪᱮᱫᱟᱜ ᱥᱟᱱᱛᱤ ᱨᱮ ᱵᱟᱭ ᱛᱟᱦᱮᱱᱟ ᱫᱤᱥᱚᱢ? ᱟᱯᱮ ᱫᱚ ᱵᱟᱝᱟ᱾ ᱴᱷᱤᱠᱟᱹᱭᱮᱫᱼᱟ ᱯᱮ ᱟᱹᱫᱤᱢ ᱠᱚ ᱟᱨ ᱵᱟᱝᱠᱷᱟᱱ ᱱᱚᱣᱟ ᱡᱟᱦᱟᱸ ᱵᱚᱥᱠᱚᱫ ᱟᱠᱟᱱ ᱦᱚᱲ ᱠᱚ ᱱᱚᱣᱟ ᱫᱤᱥᱚᱢ ᱨᱮ ᱪᱮᱫ ᱠᱚ ᱠᱷᱚᱡᱽ ᱠᱟᱱᱟ, ᱚᱱᱟ ᱵᱟᱝ ᱥᱚᱞᱩᱥᱚᱱ ᱠᱟᱛᱮ ᱟᱯᱮ ᱫᱚ ᱜᱮᱫ ᱜᱷᱟᱣ ᱨᱮ ᱪᱩᱱ ᱯᱮ ᱮᱨᱟᱜ ᱠᱟᱱᱟ, ᱪᱩᱱ ᱯᱮ ᱮᱨᱟᱜ ᱠᱟᱱᱟ, ᱪᱩᱱ ᱯᱮ ᱮᱨᱟᱜ ᱠᱟᱱᱟ᱾ ᱮᱱᱠᱷᱟᱱ ᱱᱮᱯᱟᱞ ᱨᱮ ᱡᱟᱦᱟᱸ ᱜᱷᱚᱴᱚᱱ ᱜᱷᱚᱴᱟᱣᱮᱱᱟ, ᱚᱱᱟ ᱞᱮᱠᱟ ᱥᱮᱸᱜᱮᱞ ᱡᱩᱞᱩᱜᱼᱟ ᱪᱮ ᱵᱟᱝᱟ? ᱭᱟ, ᱥᱮᱸᱜᱮᱞ ᱡᱩᱡᱩᱞ ᱠᱚᱢᱟ ᱟᱯᱮ ᱜᱮ᱾ ᱛᱟᱭᱚᱢ ᱫᱚ ᱯᱟᱵᱽᱞᱤᱠ ᱨᱮᱱᱟᱜ ᱦᱟᱹᱱᱤ ᱱᱟᱹᱭ ᱯᱮ ᱥᱟᱵ ᱤᱫᱤ ᱠᱚᱣᱟ ᱟᱨ ᱯᱮ ᱫᱟᱞ ᱠᱚᱣᱟ, ᱫᱟᱞ ᱦᱚᱪᱚ ᱠᱚᱣᱟ᱾ ᱯᱟᱵᱽᱞᱤᱠ ᱪᱮᱫ ᱠᱚ ᱠᱷᱚᱡᱽ ᱠᱟᱱᱟ, ᱯᱟᱵᱽᱞᱤᱠ ᱪᱮᱫ ᱠᱚ ᱟᱸᱥ ᱠᱟᱱᱟ, ᱪᱚᱞᱚ ᱚᱱᱟ ᱨᱮᱭᱟᱜ ᱥᱚᱞᱩᱥᱚᱱ ᱢᱟᱥᱮ᱾ ᱪᱮ ᱚᱱᱟ ᱨᱮᱭᱟᱜ ᱫᱚᱢ ᱵᱟᱹᱱᱩᱜ ᱛᱟᱯᱮᱭᱟ? ᱫᱚᱢ ᱵᱟᱹᱱᱩᱜ ᱠᱷᱟᱱ ᱫᱚ ᱤᱥᱛᱚᱯᱷᱟ ᱜᱤᱰᱤ ᱠᱟᱜ ᱯᱮ ᱥᱮ᱾ ᱱᱟᱣᱟ ᱱᱟᱣᱟ ᱠᱚᱞᱮ ᱱᱮᱛᱟ ᱠᱚᱣᱟ ᱟᱨᱦᱚᱸ, ᱡᱟᱦᱟᱸᱭ ᱠᱚ ᱫᱟᱲᱮᱭᱟᱜᱼᱟ, ᱟᱞᱮᱭᱟᱜ ᱫᱩᱠ ᱠᱚ ᱟᱸᱡᱚᱢᱟ᱾ ᱪᱟᱹᱥᱤ ᱠᱚᱣᱟᱜ ᱦᱩᱲᱩ ᱪᱟᱣᱞᱮ ᱱᱤᱛ ᱫᱷᱟᱹᱵᱤᱡ ᱵᱟᱭ ᱫᱟᱢᱚᱜ ᱠᱟᱱᱟ, ᱤᱠᱷᱟᱹᱱ ᱟᱯᱮᱭᱟᱜ ᱫᱚᱨᱢᱟ ᱞᱟᱹᱜᱤᱫ ᱫᱚ ᱛᱷᱚᱠ ᱠᱮ ᱛᱷᱚᱠ, ᱛᱷᱚᱠ ᱠᱮ ᱛᱷᱚᱠ ᱫᱚᱨᱢᱟ ᱠᱚ, ᱵᱷᱚᱛᱟ ᱠᱚ, ᱚᱱᱟ ᱞᱟᱹᱜᱤᱫ ᱫᱚ ᱟᱯᱮ ᱯᱮ ᱦᱟᱨᱛᱟᱞᱟ ᱦᱟᱱᱮ ᱨᱟᱡᱽᱜᱟᱲ ᱨᱮ, ᱨᱟᱡᱽ ᱫᱚᱨᱵᱟᱨ ᱨᱮ᱾ ᱱᱚᱣᱟ ᱠᱚ ᱞᱟᱹᱜᱤᱫ ᱫᱚ ᱪᱮᱫ ᱟᱞᱟᱝ ᱛᱟᱯᱮ ᱵᱟᱭ ᱩᱞᱴᱟᱹᱜ ᱠᱟᱱᱟ? ᱟᱹᱫᱤᱵᱟᱹᱥᱤ ᱠᱚ, ᱪᱟᱹᱥᱤ ᱠᱚ ᱪᱮᱫ ᱞᱮᱠᱟ ᱠᱚ ᱞᱟᱯᱟ ᱞᱩᱸᱰᱟᱹ ᱜᱩᱡᱩᱜᱼᱟ, ᱚᱱᱟ ᱟᱯᱮ ᱧᱮᱞ ᱨᱮᱯᱮ ᱛᱟᱦᱮᱱᱟ ᱟᱨ ᱢᱚᱡᱟ ᱯᱮ ᱵᱩᱡᱷᱟᱹᱣᱮᱫᱼᱟ᱾ ᱵᱚᱭᱦᱟ ᱠᱚ, ᱫᱤᱥᱚᱢ ᱦᱚᱲ ᱠᱚ, ᱟᱯᱮ ᱪᱮᱸᱜᱷᱟᱜ ᱯᱮ ᱟᱨ ᱪᱮᱛᱟᱣᱱᱟᱜ ᱯᱮ᱾ ᱵᱷᱚᱸᱡᱽ ᱫᱤᱥᱚᱢ ᱟᱵᱚᱣᱟᱜ ᱠᱟᱱᱟ, ᱵᱟᱵᱚᱱ ᱜᱮᱡᱮᱨ ᱦᱚᱪᱚᱣᱟᱜᱼᱟ᱾ ᱡᱩᱫᱤ ᱵᱷᱚᱸᱡᱽ ᱫᱤᱥᱚᱢ ᱜᱮᱡᱮᱨ ᱟᱠᱟᱱᱟ, ᱮᱱᱠᱷᱟᱱ ᱵᱟᱲᱟᱭ ᱯᱮ, ᱟᱹᱰᱤᱜᱟᱱ ᱦᱚᱠ ᱟᱹᱭᱫᱟᱹᱨᱤ ᱠᱷᱚᱱ ᱵᱚᱱ ᱯᱩᱪᱩᱡᱚᱜᱼᱟ, ᱜᱮᱡᱮᱨ ᱪᱟᱵᱟ ᱩᱛᱟᱹᱨᱚᱜᱼᱟ ᱟᱵᱚ᱾ ᱮᱱᱠᱷᱟᱱ ᱪᱮᱫ ᱵᱚᱱ ᱪᱮᱠᱟᱭᱟ? ᱟᱵᱚ ᱮᱱᱠᱷᱟᱱ ᱪᱮᱫ ᱵᱚᱱ ᱪᱤᱠᱟᱹᱭᱟ? ᱤᱠᱷᱟᱹᱱ ᱵᱷᱚᱸᱡᱽ ᱫᱤᱥᱚᱢ ᱠᱮᱪᱟᱜ ᱞᱮᱱ ᱩᱛᱟᱹᱨ ᱦᱚᱠ ᱟᱹᱭᱫᱟᱹᱨᱤ ᱠᱚ ᱠᱚᱭ ᱫᱟᱲᱮᱭᱟᱜ ᱵᱚᱱ ᱛᱮ? ᱟᱞᱚᱯᱮ ᱟᱥᱟᱭᱟ ᱚᱱᱟ ᱫᱚ᱾ ᱱᱩᱠᱩ ᱫᱚ ᱚᱱᱟ ᱨᱮᱭᱟᱜ ᱚᱠᱟᱛ ᱵᱟᱹᱱᱩᱜ ᱛᱟᱠᱚᱣᱟ᱾ ᱟᱵᱚ ᱫᱚ ᱱᱚᱝᱠᱟ ᱠᱚ ᱡᱮᱭᱥᱮ ᱠᱚ ᱛᱮᱭᱥᱮ ᱵᱚ ᱛᱟᱦᱮᱱᱟ, ᱡᱟᱦᱟᱸ ᱞᱮᱠᱟ ᱢᱮᱱᱟᱜ ᱵᱚᱱᱟ ᱚᱱᱠᱟ ᱜᱮᱵᱚ ᱛᱟᱦᱮᱱᱟ᱾ ᱱᱩᱠᱩ ᱟᱵᱚᱣᱟᱜ ᱫᱩᱠ ᱧᱮᱞ ᱛᱮᱫᱚ ᱵᱟᱠᱚ ᱢᱮᱱᱮᱫᱼᱟ ᱡᱮ ᱵᱷᱚᱸᱡᱽ ᱫᱤᱥᱚᱢ ᱦᱟᱹᱴᱤᱧᱚᱜᱼᱟ ᱢᱮᱱᱛᱮ, ᱢᱚᱭᱩᱨ ᱨᱟᱭᱨᱚᱝᱯᱩᱨ ᱰᱤᱥᱴᱨᱤᱠᱚᱜᱼᱟ ᱢᱮᱱᱛᱮ᱾ ᱟᱵᱚᱣᱟᱜ ᱫᱩᱠ ᱫᱚ ᱵᱟᱝᱟ, ᱟᱠᱚᱣᱟᱜ ᱥᱟᱨᱛᱷᱚ᱾ ᱱᱚᱣᱟ ᱥᱟᱶ ᱦᱚᱸ ᱯᱟᱹᱠᱤᱴ ᱢᱮᱱᱟᱜᱼᱟ, ᱱᱚᱣᱟ ᱥᱟᱶ ᱦᱚᱸ ᱯᱟᱹᱠᱤᱴ ᱢᱮᱱᱟᱜᱼᱟ᱾ ᱵᱩᱡᱷᱟᱹᱣᱮᱱᱟ ᱯᱮ? ᱚᱱᱟ ᱠᱟᱛᱷᱟ ᱟᱨ ᱵᱟᱹᱧ ᱨᱚᱲ ᱠᱟᱱᱟ᱾ ᱥᱟᱹᱨᱤᱜᱮ ᱡᱩᱫᱤ ᱟᱵᱚᱣᱟᱜ ᱥᱟᱨᱛᱷᱚ ᱞᱟᱹᱜᱤᱫ ᱠᱚ ᱪᱷᱩᱴᱟᱹᱣ ᱦᱩᱱᱟᱹᱝ, ᱛᱮᱦᱮᱧ ᱫᱷᱟᱹᱵᱤᱡ ᱦᱩᱱᱟᱹᱝ ᱟᱹᱰᱤ ᱜᱟᱱ ᱠᱚ ᱨᱚᱲ ᱠᱮᱭᱟ ᱡᱮ ᱰᱟᱦᱟᱨᱰᱤ ᱰᱟᱸᱰᱵᱩᱥ ᱮᱨᱤᱭᱟ ᱨᱮ ᱠᱟᱹᱯᱤ ᱵᱩᱨᱩ ᱚᱨᱥᱚᱝ ᱦᱤᱡᱩᱜ ᱠᱟᱱᱟ, ᱚᱸᱰᱮ ᱨᱩᱱᱴᱟ ᱵᱟᱞᱮ ᱦᱮᱡ ᱦᱚᱪᱚᱣᱟᱭᱟ, ᱱᱚᱣᱟ ᱫᱚ ᱢᱟᱱᱟ ᱜᱮᱭᱟ᱾ ᱟᱜᱟᱨ ᱨᱩᱱᱴᱟ ᱠᱳᱢᱯᱟᱱᱤ ᱡᱚᱵᱚᱨᱡᱚᱥᱛᱤ ᱥᱚᱨᱠᱟᱨ ᱱᱚᱰᱮ ᱦᱮᱡ ᱦᱚᱪᱚᱣᱟᱭᱟᱭ, ᱮᱱᱠᱷᱟᱱ ᱟᱞᱮ ᱤᱥᱛᱚᱯᱷᱟ ᱞᱮ ᱮᱢᱟ, ᱟᱞᱮ ᱜᱩᱡᱩᱜ ᱦᱚᱸ ᱵᱟᱞᱮ ᱯᱟᱹᱪᱷᱞᱟᱹᱜᱼᱟ᱾ ᱱᱚᱣᱟ ᱩᱠᱩᱨ ᱠᱚ ᱨᱚᱲ ᱫᱟᱲᱮᱭᱟᱜ ᱠᱟᱱᱟ? ᱱᱟᱣᱟ ᱱᱮᱛᱟ ᱠᱚ, ᱢᱟᱨᱮ ᱱᱮᱛᱟ ᱠᱚ ᱵᱟᱠᱚ ᱢᱮᱱᱟ᱾ ᱟᱨ ᱚᱠᱛᱚ ᱥᱮᱴᱮᱨ ᱞᱮᱱᱠᱷᱟᱱ ᱛᱟᱭᱚᱢ ᱪᱮᱥᱴᱟᱭᱟᱠᱚ ᱵᱷᱳᱴ ᱠᱚᱠᱚᱭ, ᱵᱟᱠᱚ ᱫᱟᱲᱮᱭᱟᱜ ᱠᱷᱟᱱ ᱠᱤᱨᱤᱧ ᱠᱚ ᱪᱮᱥᱴᱟᱭᱟ, ᱱᱮ ᱯᱩᱭᱥᱟᱹ ᱫᱟ ᱡᱷᱤᱞᱯᱤ᱾ ᱫᱷᱤᱠ, ᱫᱷᱤᱠ ᱛᱟᱯᱮ ᱱᱚᱣᱟ ᱱᱮᱛᱟ ᱯᱚᱬᱚ, ᱜᱩᱡᱩᱜ ᱦᱚᱸ ᱵᱟᱢ ᱯᱟᱹᱪᱷᱞᱟᱹᱜᱼᱟ ᱟᱹᱫᱤᱵᱟᱹᱥᱤ ᱦᱚᱭᱨᱟᱱ ᱞᱟᱹᱜᱤᱫ᱾ ᱴᱷᱤᱠ ᱜᱮᱭᱟ, ᱢᱟ ᱵᱚᱭᱦᱟ ᱠᱚ, ᱟᱯᱮ ᱛᱟᱵᱚᱱ ᱵᱤᱪᱟᱹᱨ ᱛᱟᱵᱚᱱ ᱯᱮ᱾ ᱡᱚᱦᱟᱨ᱾